ᱟᱨ ᱥᱟᱱᱟᱢ ᱧᱮᱧᱮᱞᱤᱭᱟᱹ ᱜᱟᱛᱮ ᱠᱚ ᱡᱚᱛᱚ ᱦᱚᱲ ᱠᱚᱜᱮ ᱡᱚᱦᱟᱨ ᱜᱮ᱾ ᱟᱨ ᱛᱮᱦᱮᱧᱟᱜ ᱵᱷᱤᱰᱤᱭᱳ ᱫᱚ ᱱᱟᱜ ᱱᱚᱜᱼᱚ ᱱᱚᱝᱠᱟ, ᱧᱩᱛ ᱜᱮ ᱧᱮᱧᱮᱞ ᱢᱟ ᱧᱮᱧᱮᱞ ᱠᱟᱱᱟ, ᱠᱤᱱᱛᱩ ᱟᱹᱰᱤ ᱱᱟᱯᱟᱭ ᱱᱟᱯᱟᱭ ᱪᱮᱦᱨᱟ ᱪᱮᱦᱨᱟ ᱡᱤᱱᱤᱥ ᱠᱚ ᱦᱮᱡ ᱟᱠᱟᱱᱟ᱾ ᱟᱨ ᱡᱚᱛᱚ ᱦᱚᱲ ᱠᱚᱜᱮ ᱱᱚᱣᱟ ᱵᱷᱤᱰᱤᱭᱳ ᱱᱤᱦᱟᱹᱛᱤ ᱯᱮ ᱠᱩᱥᱤᱭᱟᱜᱼᱟ ᱢᱮᱱᱛᱮᱧ ᱟᱥᱟᱭᱮᱫᱼᱟ᱾ ᱟᱨ ᱱᱤᱦᱟᱹᱛᱤ ᱱᱚᱣᱟ ᱵᱷᱤᱰᱤᱭᱳ ᱜᱮ ᱢᱩᱪᱟᱹᱫ ᱫᱷᱟᱹᱵᱤᱡ ᱵᱚᱱ ᱧᱮᱞ ᱢᱟ᱾ ᱟᱨ ᱛᱮᱦᱮᱧ ᱫᱚ ᱢᱤᱱᱟ ᱵᱟᱡᱟᱨ ᱠᱟᱱᱟ ᱟᱨ ᱡᱚᱛᱚ ᱞᱮᱠᱟᱱ ᱡᱤᱱᱤᱥ ᱠᱚ ᱦᱮᱡ ᱟᱠᱟᱱᱟ᱾ ᱟᱨ ᱛᱮᱦᱮᱧ ᱢᱤᱫ ᱥᱮᱱ ᱪᱟᱞᱟᱣ ᱦᱩᱭ ᱞᱮᱱᱟ, ᱚᱱᱟ ᱤᱫᱤ ᱠᱟᱛᱮ ᱱᱤᱛᱚᱜ ᱨᱩᱣᱟᱹᱲ ᱜᱷᱟᱹᱲᱤᱡ ᱛᱮ ᱢᱤᱱᱟ ᱵᱟᱡᱟᱨ ᱠᱟᱹᱴᱤᱡ ᱵᱚᱞᱚ ᱦᱩᱭᱩᱜ ᱠᱟᱱᱟ᱾ ᱟᱨ ᱱᱚᱣᱟ ᱫᱚ ᱡᱟᱹᱯᱲᱟᱹ ᱨᱮᱱᱟᱜ ᱢᱤᱱᱟ ᱵᱟᱡᱟᱨ ᱠᱟᱱᱟ᱾ ᱟᱨ ᱡᱚᱛᱚ ᱦᱚᱲ ᱜᱮᱵᱚ ᱧᱮᱞ ᱢᱟ ᱪᱮᱫ ᱞᱮᱠᱟ ᱯᱩᱨᱟᱹ ᱴᱚᱯᱟᱴᱚᱯ ᱠᱚ ᱥᱟᱡᱟᱣ ᱟᱠᱟᱫᱼᱟ᱾ ᱟᱨ ᱫᱮᱞᱟ ᱵᱚᱱ ᱱᱤᱛᱚᱜ ᱫᱚ ᱵᱟᱡᱟᱨ ᱥᱮᱫ ᱵᱚ ᱪᱟᱞᱟᱜᱼᱟ, ᱢᱤᱱᱟ ᱵᱟᱡᱟᱨ᱾ ᱱᱚᱜᱼᱚ ᱱᱚᱝᱠᱟ ᱱᱟᱦᱟᱜ ᱛᱮᱦᱮᱧᱟᱜ ᱢᱤᱱᱟ ᱵᱟᱡᱟᱨ ᱫᱚ ᱪᱟᱞᱟᱜ ᱟᱵᱚ ᱵᱷᱤᱛᱤᱨ ᱥᱮᱱ᱾ ᱟᱨ ᱱᱚᱣᱟ ᱫᱚ ᱦᱩᱭᱩᱜ ᱠᱟᱱᱟ ᱜᱮᱴ, ᱯᱩᱨᱟᱹ ᱢᱟᱨᱟᱝ ᱟᱹᱰᱤ ᱱᱟᱯᱟᱭ ᱠᱚ ᱥᱟᱡᱟᱣ ᱟᱠᱟᱫᱼᱟ, ᱟᱹᱰᱤ ᱪᱮᱦᱨᱟ, ᱟᱹᱰᱤ ᱪᱚᱨᱚᱠ, ᱟᱹᱰᱤ ᱨᱚᱢᱚᱡᱽ ᱜᱮ ᱧᱮᱞᱚᱜ ᱠᱟᱱᱟ᱾ ᱛᱚ ᱧᱮᱞᱟᱵᱚ ᱵᱷᱤᱛᱤᱨ ᱥᱮᱱ ᱪᱮᱫ ᱞᱮᱠᱟ ᱢᱮᱱᱟᱜᱼᱟ᱾ ᱟᱨ ᱡᱚᱛᱚ ᱦᱚᱲ ᱫᱮᱞᱟ ᱵᱚᱱ ᱵᱷᱤᱰᱤᱭᱳ ᱨᱮᱜᱮ ᱵᱮᱱᱟᱣ ᱛᱟᱦᱮᱱ ᱯᱮ᱾ ᱟᱨ ᱛᱮᱦᱮᱧᱟᱜ ᱢᱤᱱᱟ ᱵᱟᱡᱟᱨ ᱡᱚᱛᱚ ᱦᱚᱲ ᱢᱮᱥᱟ ᱠᱟᱛᱮ ᱜᱮᱵᱚ ᱧᱮᱞᱟ ᱱᱚᱣᱟ ᱵᱷᱤᱰᱤᱭᱳ ᱢᱟᱫᱽᱫᱷᱚᱢ ᱛᱮ᱾ ᱟᱨ ᱟᱹᱰᱤ ᱟᱹᱰᱤ ᱡᱟᱦᱟᱸᱭ ᱠᱚ ᱵᱟᱵᱚᱱ ᱦᱮᱡ ᱟᱠᱟᱱᱟ, ᱟᱞᱚᱵᱚᱱ ᱟᱹᱲᱤᱥᱚᱜ ᱢᱟ ᱟᱨ ᱚᱱᱟ ᱵᱷᱤᱰᱤᱭᱳ ᱨᱮᱜᱮ ᱵᱚᱱ ᱧᱮᱞ ᱢᱟ ᱟᱨ ᱵᱚᱱ ᱢᱩᱪᱟᱹᱫ ᱢᱟ᱾ ᱟᱨ ᱫᱮᱞᱟ ᱵᱚᱱ ᱱᱤᱛᱚᱜ ᱫᱚ ᱵᱷᱤᱛᱤᱨ ᱥᱮᱫ ᱵᱚᱱ ᱪᱟᱞᱟᱜᱼᱟ᱾ ᱟᱨ ᱱᱚᱣᱟ ᱫᱚ ᱛᱟᱵᱚ ᱰᱚᱥᱴᱚᱨ ᱪᱮ ᱪᱮᱫ ᱠᱟᱱᱟ ᱵᱟᱹᱧ ᱵᱟᱲᱟᱭ ᱫᱟᱲᱮᱭᱟᱜ ᱠᱟᱱᱟ᱾ ᱟᱨ ᱱᱚᱣᱟ ᱠᱚᱫᱚ ᱦᱩᱭᱩᱜ ᱠᱟᱱᱟ ᱚᱱᱟ ᱤᱭᱟᱹ ᱟᱹᱲᱩ ᱠᱚᱠᱚ ᱯᱩᱴᱩᱨᱟ ᱵᱚᱞᱮ, ᱟᱹᱲᱩ ᱠᱚ ᱱᱟᱦᱟᱜ ᱠᱚ ᱦᱩᱥᱤᱫᱟ ᱱᱚᱣᱟ ᱡᱤᱱᱤᱥ ᱠᱚᱛᱮ ᱫᱚ᱾ ᱟᱫᱚ ᱱᱚᱰᱮ ᱱᱟᱦᱟᱜ ᱟᱹᱰᱤ ᱜᱟᱱ ᱟᱹᱰᱤ ᱱᱟᱯᱟᱭ ᱱᱟᱯᱟᱭ ᱪᱮᱦᱨᱟ ᱡᱤᱱᱤᱥ ᱢᱮᱱᱟᱜᱼᱟ᱾ ᱟᱫᱚ ᱱᱟᱦᱟᱜ ᱤᱧ ᱢᱟ ᱱᱟᱦᱟᱜ ᱛᱮᱦᱮᱧ ᱫᱚ ᱵᱟᱹᱧ ᱤᱫᱤᱭᱟ ᱚᱱᱟ ᱠᱚᱫᱚ, ᱚᱱᱟ ᱠᱚᱫᱚ ᱠᱩᱲᱤ ᱡᱤᱱᱤᱥ ᱠᱟᱱᱟ᱾ ᱟᱨ ᱟᱹᱰᱤ ᱪᱮᱦᱨᱟ, ᱟᱨ ᱡᱚᱛᱚ ᱦᱚᱲ ᱵᱷᱤᱰᱤᱭᱳ ᱨᱮᱜᱮ ᱵᱚ ᱧᱮᱞ ᱠᱟᱜ ᱢᱟ᱾ ᱟᱨ ᱡᱚᱛᱚ ᱦᱚᱲ ᱠᱚᱜᱮ ᱱᱚᱜᱼᱚ ᱱᱚᱝᱠᱟ ᱟᱞᱮ ᱡᱷᱟᱹᱯᱲᱟᱹ ᱵᱟᱡᱟᱨ ᱨᱮ ᱯᱩᱨᱟᱹ ᱴᱚᱯᱟᱴᱚᱯ ᱜᱮ ᱵᱟᱹᱭᱥᱟᱹᱣ ᱠᱟᱱᱟ᱾ ᱱᱚᱛᱮ ᱨᱮᱫᱚ ᱟᱹᱰᱤ ᱜᱟᱱ ᱞᱩᱜᱽᱲᱤ ᱫᱚᱠᱟᱱ ᱢᱮᱱᱟᱜᱼᱟ᱾ ᱡᱟᱦᱟᱸᱭ ᱠᱚ ᱞᱩᱜᱽᱲᱤ ᱠᱚ ᱫᱚᱨᱠᱟᱨ ᱟᱵᱚᱱᱟ, ᱱᱤᱦᱟᱹᱛᱤ ᱱᱚᱰᱮ ᱨᱮᱴ ᱠᱚᱦᱚᱸ ᱮᱢ ᱟᱠᱟᱫᱼᱟᱭ, ᱯᱷᱤᱠᱥ ᱨᱮᱴ ᱯᱩᱨᱟᱹ 160 ᱴᱟᱠᱟ᱾ ᱟᱨ ᱱᱚᱣᱟ ᱫᱚ ᱛᱟᱵᱚ ᱪᱮᱫ ᱠᱟᱱᱟ, ᱱᱚᱣᱟ ᱫᱚ ᱥᱟᱭᱟ ᱞᱮᱠᱟ ᱧᱮᱞᱚᱜ ᱠᱟᱱᱟ, 220 ᱴᱟᱠᱟ ᱢᱟᱛᱨᱚ᱾ ᱱᱚᱣᱟ ᱫᱚ ᱟᱹᱰᱤ ᱠᱚᱰᱟ ᱜᱮ ᱧᱮᱞᱚᱜ ᱠᱟᱱᱟ ᱟᱫᱚ᱾ ᱟᱨ ᱱᱚᱣᱟ ᱫᱚ ᱦᱩᱭᱩᱜ ᱠᱟᱱᱟ ᱟᱱᱰᱟᱨ ᱯᱮᱱᱴ ᱪᱮ ᱪᱮᱫ ᱠᱚ ᱢᱮᱱᱟ, ᱚ, ᱴᱨᱟᱠ ᱥᱩᱴ ᱠᱟᱱᱟ, 220 ᱴᱟᱠᱟ᱾ ᱟᱨ ᱱᱚᱣᱟ ᱫᱚ ᱜᱤᱫᱽᱨᱟᱹ ᱦᱚᱲ ᱠᱚᱣᱟᱜ ᱫᱚᱛᱚ, ᱵᱟᱹᱵᱩ ᱜᱤᱫᱽᱨᱟᱹ ᱠᱚᱣᱟᱜ, ᱱᱚᱣᱟ ᱫᱚ ᱦᱩᱭᱩᱜ ᱠᱟᱱᱟ ᱛᱟᱵᱚ ᱚᱱᱟ ᱦᱚᱸ ᱜᱮ 220᱾ ᱟᱨ ᱱᱚᱣᱟ ᱫᱚ ᱟᱱᱰᱟᱨ ᱯᱮᱱᱴ 160 ᱴᱟᱠᱟ᱾ ᱟᱨ ᱱᱚᱣᱟ ᱦᱚᱸ ᱴᱨᱟᱠ ᱥᱩᱴ ᱠᱟᱱᱟ᱾ ᱟᱨ ᱱᱚᱜᱼᱚ ᱱᱚᱝᱠᱟ ᱯᱩᱨᱟᱹ ᱫᱚᱠᱟᱱ ᱵᱟᱡᱟᱨ ᱵᱟᱹᱭᱥᱟᱹᱣ ᱠᱟᱱᱟ᱾ ᱟᱨ ᱚᱱᱛᱮ ᱨᱮ ᱟᱹᱰᱤ ᱜᱟᱱ ᱪᱚᱯᱯᱚᱞ ᱫᱚᱠᱟᱱ ᱦᱚᱸ ᱢᱮᱱᱟᱜ ᱜᱮᱭᱟ᱾ ᱱᱚᱜᱼᱚ ᱱᱚᱝᱠᱟ ᱧᱮᱞ ᱢᱟᱵᱚ ᱯᱩᱨᱟᱹ ᱱᱚᱰᱮ ᱪᱚᱯᱯᱚᱞ, ᱟᱨ ᱱᱚᱰᱮ ᱢᱟ ᱦᱚᱲ ᱵᱟᱹᱱᱩᱜ ᱠᱚᱣᱟ, ᱵᱟᱠᱷᱟᱱ ᱠᱩᱢᱵᱽᱲᱩ ᱧᱚᱜ ᱟᱵᱚ᱾ ᱵᱟᱝᱜᱮ ᱢᱟᱴ ᱵᱚ ᱡᱚᱢᱟ, ᱵᱟᱵᱚ ᱠᱩᱢᱵᱽᱲᱩᱭᱟ᱾ ᱯᱩᱨᱟᱹ ᱚᱠᱟ ᱞᱮᱠᱟᱱ ᱪᱚᱯᱚᱞᱮᱢ ᱦᱚᱨᱚᱜᱟ, ᱦᱮᱸᱫᱮᱭᱟᱜ, ᱯᱩᱸᱰᱟᱜ, ᱟᱨᱟᱜᱟᱜ, ᱥᱟᱥᱟᱝᱟᱜ, ᱯᱩᱨᱟᱹ ᱡᱚᱛᱚ ᱞᱮᱠᱟᱱ᱾ ᱱᱚᱣᱟ ᱠᱚᱨᱮ ᱫᱚ 150 ᱴᱟᱠᱟ, ᱯᱩᱨᱟᱹ ᱯᱷᱤᱠᱥ ᱨᱮᱴ᱾ ᱟᱨ ᱱᱚᱛᱮ ᱨᱮᱫᱚ ᱛᱟᱵᱚ ᱪᱮᱫ ᱠᱟᱱᱟ ᱱᱚᱣᱟ ᱫᱚ? ᱱᱚᱰᱮ ᱫᱚ ᱫᱷᱩᱯᱚ ᱤᱭᱟᱹ ᱠᱚ ᱫᱚᱦᱚ ᱞᱟᱹᱜᱤᱫ ᱯᱟᱞᱮ, ᱵᱚᱸᱜᱟ ᱥᱟᱢᱚᱜᱽᱨᱤ ᱠᱚ ᱟᱨ ᱠᱟᱹᱲᱪᱩ ᱠᱚ ᱩᱛᱩ ᱠᱚ ᱞᱩ ᱞᱟᱹᱜᱤᱫ, ᱚᱱᱟ ᱯᱞᱮᱴ ᱠᱚ ᱡᱤᱞ ᱠᱚ ᱡᱚᱢ ᱞᱟᱹᱜᱤᱫ ᱛᱮ᱾ ᱟᱨ ᱱᱚᱰᱮ ᱫᱚ ᱜᱤᱫᱽᱨᱟᱹ ᱦᱚᱲᱟᱜ ᱠᱷᱮᱲᱚᱱᱟ, ᱪᱟᱭ ᱠᱟᱰᱮᱡ ᱠᱟᱱᱟ᱾ ᱱᱚᱜᱼᱚ ᱱᱟ ᱠᱚᱫᱚ ᱡᱟᱦᱟᱸ ᱪᱤ ᱪᱟ ᱵᱚ ᱪᱷᱟᱹᱬᱤᱭᱟ᱾ ᱟᱨ ᱱᱚᱣᱟ ᱫᱚ ᱦᱩᱭᱩᱜ ᱠᱟᱱᱟ ᱪᱷᱩᱨᱤ, ᱟᱹᱲᱩ ᱠᱚ ᱜᱮᱫ ᱞᱟᱹᱜᱤᱫ᱾ ᱱᱚᱣᱟ ᱫᱚ ᱪᱟᱢᱩᱪ, ᱥᱤᱢᱮ ᱠᱚ ᱡᱚᱢ ᱞᱟᱹᱜᱤᱫ ᱱᱟᱹᱠᱤᱡ, ᱱᱚᱣᱟ ᱫᱚ ᱵᱚᱦᱚᱜ ᱦᱤᱨᱳᱜ ᱞᱟᱹᱜᱤᱫ᱾ ᱟᱨ ᱱᱚᱣᱟ ᱫᱚ ᱜᱤᱫᱽᱨᱟᱹ ᱠᱚᱣᱟᱜ ᱤᱭᱟᱹ ᱠᱟᱱᱟ, ᱧᱩ ᱛᱮᱭᱟᱜ ᱛᱚᱣᱟ᱾ ᱚᱱᱟ ᱫᱚ ᱱᱮᱞ ᱯᱩᱞᱤᱥ, ᱟᱹᱰᱤ ᱪᱮᱦᱨᱟ ᱧᱮᱞᱚᱜ ᱠᱟᱱᱟ᱾ ᱫᱚ ᱠᱚᱨᱯᱩᱨᱚ, ᱱᱚᱣᱟ ᱫᱚ ᱛᱟᱵᱚ ᱦᱩᱭᱩᱜ ᱠᱟᱱᱟ ᱪᱮᱫ ᱭᱟ, ᱱᱚᱣᱟ ᱫᱚ ᱞᱩᱛᱩᱨ ᱨᱮ ᱡᱟᱦᱟᱸ ᱪᱤ ᱢᱟᱹᱭᱞᱟᱹ ᱠᱚ ᱥᱟᱯᱷᱟ ᱞᱟᱹᱜᱤᱫ, ᱱᱚᱣᱟ ᱫᱚ ᱦᱩᱭᱩᱜ ᱠᱟᱱᱟ ᱞᱩᱛᱩᱨ ᱠᱟᱰᱮᱡ᱾ ᱟᱨ ᱱᱚᱰᱮ ᱜᱮ ᱱᱟᱦᱟᱜ ᱡᱚᱢ ᱦᱩᱭᱩᱜᱼᱟ ᱢᱮᱱᱛᱮ ᱞᱤᱧ ᱵᱷᱟᱹᱵᱤᱭᱮᱫᱼᱟ᱾ ᱱᱚᱰᱮ ᱫᱚ ᱥᱟᱢᱥᱟ ᱟᱨ ᱚᱱᱟ ᱢᱤᱫᱴᱤᱡ ᱢᱟᱨᱟᱝ ᱩᱛᱟᱹᱨ ᱯᱤᱴᱷᱟᱹ ᱢᱮᱱᱟᱜᱼᱟ, ᱚᱱᱟ ᱯᱤᱴᱷᱟᱹ ᱜᱮ ᱤᱧ ᱫᱚ ᱱᱟᱦᱟᱜ ᱤᱧ ᱡᱚᱢᱟ᱾ ᱱᱚᱣᱟ ᱫᱚ ᱨᱳᱞ ᱠᱟᱱᱟ᱾ ᱟᱨ ᱡᱚᱛᱚ ᱠᱚ ᱡᱚᱢ ᱪᱟᱵᱟ ᱟᱠᱟᱫ ᱱᱚᱰᱮ ᱫᱚ᱾ ᱮᱱᱨᱮᱦᱚᱸ ᱱᱚᱰᱮ ᱜᱤᱧ ᱡᱚᱢᱟ᱾ ᱟᱨ ᱱᱚᱛᱮ ᱨᱮᱫᱚ ᱟᱹᱨᱩᱵᱚᱜ ᱡᱟᱭᱜᱟ ᱠᱟᱱᱟ, ᱠᱟᱹᱴᱤᱡ ᱵᱚ ᱛᱤ ᱠᱟᱹᱴᱤᱡ ᱵᱚ ᱟᱹᱨᱩᱵᱚᱜᱼᱟ ᱟᱨ ᱚᱱᱛᱮ ᱨᱮ ᱫᱩᱲᱩᱵ ᱠᱟᱛᱮ ᱱᱟᱦᱟᱜ ᱵᱚ ᱡᱚᱢᱟ᱾ ᱱᱚᱜᱼᱚᱭ ᱛᱟᱹᱞᱤᱧ ᱚᱰᱟᱨ ᱦᱮᱡ ᱟᱠᱟᱱᱟ, ᱵᱟᱯ, ᱩᱱᱟᱹᱜ ᱢᱟᱨᱟᱝ ᱯᱤᱴᱷᱟᱹ ᱫᱮᱭᱟ, 2 ᱠᱤᱞᱳ ᱜᱟᱱ ᱦᱩᱭᱩᱜᱼᱟ ᱯᱟᱞᱮ᱾ ᱡᱟ ᱦᱳ ᱱᱟᱯᱟᱭ ᱜᱮᱭᱟ᱾ ᱜᱚᱴᱟ ᱛᱮᱞᱤᱧ ᱵᱤ ᱧᱚᱜᱚᱜᱼᱟ, ᱱᱤᱛ ᱫᱚ ᱩᱱᱟᱹᱜ ᱢᱟᱨᱟᱝ ᱞᱤᱧ ᱡᱚᱢᱟ᱾ ᱟᱨ ᱱᱚᱣᱟ ᱫᱚ ᱦᱩᱭᱩᱜ ᱠᱟᱱᱟ ᱤᱭᱟᱹ ᱜᱷᱩᱜᱽᱱᱤ, ᱟᱨ ᱱᱚᱣᱟ ᱫᱚ ᱦᱩᱭᱩᱜ ᱠᱟᱱᱟ ᱠᱷᱚᱴᱟ᱾ ᱱᱚᱛᱮ ᱟᱹᱰᱤ ᱨᱟᱴ ᱯᱟᱴ ᱡᱚᱢ ᱦᱩᱭᱩᱜᱼᱟ᱾ ᱟᱨ ᱵᱚᱭᱦᱟ ᱛᱟᱹᱞᱤᱧᱟᱜ ᱫᱚ ᱟᱹᱣᱨᱤ ᱦᱤᱡᱩᱜᱼᱟ, ᱚᱠᱟᱭᱮᱱᱟ ᱠᱚ? ᱟᱨ ᱡᱟᱦᱟᱸᱭ ᱵᱚᱭᱦᱟ ᱠᱚ ᱡᱟᱛᱨᱟ ᱧᱮᱞ ᱥᱟᱱᱟᱭᱮᱫ ᱵᱚᱱᱟ, ᱫᱩᱨᱢᱟᱨ ᱥᱟᱯᱲᱟᱣ ᱠᱟᱛᱮ ᱵᱚᱱ ᱦᱤᱡᱩᱜ ᱢᱟ᱾ ᱟᱨ ᱟᱞᱮ ᱱᱚᱣᱟ ᱡᱷᱩᱢᱠᱨᱟ ᱨᱮ ᱢᱤᱱᱟ ᱵᱟᱡᱟᱨ ᱠᱚ ᱡᱟᱛᱨᱟ ᱠᱚ ᱯᱟᱲᱟᱣ ᱠᱟᱱᱟ᱾ ᱛᱚ ᱱᱚᱜᱼᱚ ᱱᱚᱝᱠᱟ ᱱᱟᱦᱟᱜ ᱛᱟᱭᱱᱚᱢ ᱥᱮᱫ ᱪᱤᱛᱨᱚ ᱠᱚᱯᱮ ᱧᱮᱞ ᱫᱟᱲᱮᱭᱟᱜ ᱠᱟᱱ ᱜᱮᱭᱟ᱾ ᱟᱨ ᱩᱲᱤᱭᱟᱹ ᱡᱟᱛᱨᱟ ᱠᱟᱱᱟ ᱟᱨ ᱥᱟᱱᱛᱟᱲ ᱦᱚᱲ ᱞᱟᱹᱜᱤᱫ ᱦᱚᱸ ᱜᱮ, ᱡᱚᱛᱚ ᱦᱚᱲ ᱞᱟᱹᱜᱤᱫ ᱜᱮ᱾ ᱟᱨ ᱦᱤᱡᱩᱜ ᱢᱟᱵᱚ, ᱡᱚᱛᱚ ᱦᱚᱲ ᱡᱟᱛᱨᱟ ᱵᱚ ᱧᱮᱞ ᱢᱟ᱾ ᱟᱨ ᱛᱮᱦᱮᱧ ᱫᱚ ᱟᱹᱰᱤ ᱨᱟᱹᱥᱠᱟᱹ ᱵᱩᱡᱷᱟᱹᱜ ᱠᱟᱱᱟ ᱜᱚᱴᱟ ᱫᱟᱬᱟ ᱵᱟᱲᱟ ᱛᱮ᱾ ᱟᱹᱰᱤ ᱪᱮᱦᱨᱟ ᱥᱟᱡᱟᱣ ᱥᱟᱯᱲᱟᱣ ᱦᱩᱭ ᱠᱟᱱᱟ᱾ ᱟᱨ ᱚᱯᱮᱨᱟ ᱫᱚ ᱱᱟᱦᱟᱜ ᱥᱴᱟᱨᱴ ᱟᱠᱟᱱᱟ ᱪᱮ ᱵᱟᱝ ᱵᱟᱹᱧ ᱵᱟᱲᱟᱭᱟ᱾ ᱟᱨ ᱫᱮᱞᱟ ᱵᱚᱱ ᱱᱤᱛᱚᱜ ᱫᱚ ᱟᱨ ᱠᱟᱹᱴᱤᱡ ᱢᱚᱱᱰᱚᱯ ᱥᱮᱫ ᱵᱚ ᱪᱟᱞᱟᱜᱼᱟ᱾ 100 ଟଙ୍କା, 100 ଟଙ୍କା, 100 ଟଙ୍କା, 100 ଟଙ୍କା। ସେଇ ଜିନିଷଟା, ସେଇ ଜିନିଷଟା, ସେଇ ଜିନିଷଟା ଆମରି ଦୋକାନରେ ମାତ୍ର 60 ଟଙ୍କା। ହରେକ ମାଲ 60 ଟଙ୍କା। ଆଜି ସଂଗ୍ରହ କରନ୍ତୁ। ମୂଲ୍ୟ ମାତ୍ର 60 ଟଙ୍କା। ᱟᱨ ᱥᱟᱱᱟᱢ ᱧᱮᱧᱮᱞᱤᱭᱟᱹ ᱠᱚᱜᱮ, ᱡᱚᱛᱚ ᱦᱚᱲ ᱠᱚᱜᱮ ᱱᱟᱦᱟᱜ ᱛᱮᱦᱮᱧᱟᱜ ᱵᱷᱤᱰᱤᱭᱳ ᱵᱚᱱ ᱠᱩᱥᱤᱭᱟᱜᱼᱟ ᱢᱮᱱᱛᱮᱧ ᱟᱥᱟᱭᱮᱫᱼᱟ᱾ ᱯᱩᱨᱟᱹ ᱮᱠ ᱱᱚᱢᱵᱚᱨ ᱵᱷᱤᱰᱤᱭᱳ ᱛᱟᱦᱮᱸ ᱞᱮᱱᱟ᱾ ᱟᱨ ᱪᱮᱫ ᱞᱮᱠᱟ ᱛᱮᱦᱮᱧᱟᱜ ᱵᱷᱤᱰᱤᱭᱳ ᱵᱚᱱ ᱠᱩᱥᱤᱭᱟᱜ ᱠᱟᱱᱟ ᱪᱮ ᱵᱟᱝ, ᱞᱟᱛᱟᱨ ᱵᱚᱱ ᱠᱚᱢᱮᱱᱴ ᱢᱟ᱾ ᱟᱨ ᱧᱟᱯᱟᱢ ᱟᱵᱚᱱ ᱱᱟᱦᱟᱜ ᱱᱚᱜᱼᱚ ᱱᱚᱝᱠᱟ ᱱᱟᱣᱟ ᱱᱟᱣᱟ ᱵᱷᱤᱰᱤᱭᱳ ᱨᱮᱜᱮ᱾ ᱟᱨ ᱡᱚᱛᱚ ᱦᱚᱲ ᱠᱚᱜᱮ ᱛᱮᱦᱮᱧᱟᱜ ᱵᱷᱤᱰᱤᱭᱳ ᱨᱮᱫᱚ ᱢᱩᱪᱟᱹᱫ ᱨᱮᱫᱚ ᱡᱚᱛᱚ ᱦᱚᱲ ᱠᱚᱜᱮ ᱱᱟᱦᱟᱜ ᱡᱚᱦᱟᱨ ᱜᱮ᱾ ᱟᱨ ᱛᱟᱭᱱᱚᱢ ᱥᱮᱫ ᱨᱮᱫᱚ ᱢᱟᱢᱚ ᱢᱟᱹᱢᱤ ᱠᱚ ᱢᱮᱱᱟᱜ ᱠᱚᱣᱟ, ᱚᱸᱰᱮ ᱠᱚ ᱦᱚᱨᱦᱚ ᱟᱠᱟᱫᱼᱟ, ᱛᱚ ᱚᱱᱛᱮ ᱨᱮ ᱵᱮᱱᱟᱣ ᱵᱟᱭ ᱦᱩᱭᱩᱜ ᱠᱟᱱᱟ᱾ ᱩᱱᱤ ᱢᱤᱫᱴᱤᱡ ᱛᱟᱭᱱᱚᱢ ᱨᱮ ᱢᱟᱢᱟᱭ ᱪᱟᱞᱟᱜ ᱠᱟᱱ ᱜᱮᱭᱟᱭ᱾ ᱟᱨ ᱛᱮᱦᱮᱧᱟᱜ ᱵᱷᱤᱰᱤᱭᱳ ᱫᱚ ᱱᱚᱜᱼᱚ ᱱᱚᱝᱠᱟ ᱜᱮ ᱱᱟᱦᱟᱜ ᱱᱚᱰᱮ ᱢᱩᱪᱟᱹᱫᱚᱜ ᱠᱟᱱᱟ᱾ ᱟᱨ ᱡᱚᱛᱚ ᱦᱚᱲ ᱠᱚᱜᱮ ᱱᱟᱦᱟᱜ ᱡᱚᱦᱟᱨ ᱜᱮ᱾ ᱡᱚᱛᱚ ᱦᱚᱲ ᱜᱮᱵᱚᱱ ᱥᱟᱵᱥᱠᱨᱟᱭᱤᱵ ᱢᱟ ᱞᱚᱜᱚᱱ ᱞᱚᱜᱚᱱ᱾ ᱡᱚᱦᱟᱨ ᱜᱮ᱾